ᱱᱟᱣᱟ ᱞᱮᱠᱟᱱᱟᱜ ᱦᱩᱞ ᱢᱟᱦᱟ ᱢᱟᱱᱟᱣ ᱯᱟᱞᱟᱣ ᱟᱠᱷᱲᱟ ᱧᱮᱞ ᱞᱮᱱᱟ ᱳᱰᱤᱥᱟ ᱨᱮ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱷᱩᱱᱴᱟᱹ ᱵᱞᱚᱠ ᱟᱣᱛᱟ ᱨᱮ ᱢᱮᱱᱟᱜ ᱪᱩᱲᱩᱱᱤ ᱟᱛᱳ ᱨᱮ ᱟᱛᱳ ᱢᱟᱹᱡᱷᱤ ᱥᱟᱶᱛᱮ ᱚᱱᱟ ᱴᱚᱴᱷᱟ ᱨᱮᱱ ᱯᱟᱨᱜᱟᱱᱟ ᱠᱚ ᱥᱟᱯᱲᱟᱣ ᱛᱮ ᱵᱤᱨ ᱵᱟᱱᱴᱟ ᱦᱩᱞᱜᱟᱹᱨᱤᱭᱟᱹ ᱠᱚ ᱩᱭᱦᱟᱹᱨ ᱛᱮ ᱡᱟᱦᱮᱨ ᱜᱟᱲ ᱨᱮ ᱫᱟᱨᱮ ᱠᱚ ᱨᱚᱦᱚᱭ ᱠᱮᱫᱟ᱾ ᱚᱱᱟ ᱟᱛᱳ ᱫᱤᱥᱚᱢ ᱡᱟᱦᱮᱨ ᱜᱟᱲ ᱨᱮ ᱡᱟᱣ ᱥᱮᱨᱢᱟ ᱞᱮᱠᱟᱜᱮ ᱦᱩᱞ ᱢᱟᱦᱟ ᱢᱟᱱᱟᱣ ᱯᱟᱞᱟᱣᱚᱜᱼᱟ᱾ ᱱᱮᱥ ᱫᱚ ᱢᱮᱱᱠᱷᱟᱱ ᱡᱩᱫᱟᱹ ᱞᱮᱠᱟᱱᱟᱜ ᱟᱠᱷᱲᱟ ᱥᱟᱯᱲᱟᱣ ᱞᱮᱱᱟ᱾ ᱡᱟᱦᱮᱨ ᱜᱟᱲ ᱨᱮ 500 ᱜᱟᱱ ᱫᱟᱨᱮ ᱠᱚ ᱨᱚᱦᱚᱭ ᱠᱮᱫᱟ᱾ ᱱᱚᱣᱟ ᱨᱮ ᱜᱚᱲᱚ ᱨᱮ ᱛᱟᱦᱮᱸ ᱠᱟᱱᱟ ᱮᱥᱰᱤᱥᱤ ᱪᱮᱭᱟᱨᱢᱮᱱ ᱢᱟᱱᱚᱛᱟᱱ ᱫᱮᱵᱟᱥᱤᱥ ᱢᱟᱨᱰᱤ, ᱢᱟᱨᱮᱱ ᱮᱢᱮᱞᱮ ᱥᱤᱨᱩ ᱥᱚᱨᱮᱱ, ᱥᱚᱨᱯᱚᱸᱪ ᱯᱚᱫᱽᱫᱤᱱᱤ ᱴᱩᱰᱩ, ᱟᱛᱳ ᱢᱟᱹᱡᱷᱤ ᱯᱨᱚᱯᱷᱩᱞᱞᱚ ᱵᱟᱵᱩ, ᱥᱩᱛᱨᱮᱛ ᱢᱚᱦᱮᱥᱣᱚᱨ ᱦᱮᱢᱵᱨᱚᱢ, ᱱᱤᱢᱟᱭ ᱪᱚᱨᱚᱱ ᱢᱩᱨᱢᱩ ᱥᱟᱶᱛᱮ ᱟᱹᱰᱤ ᱥᱟᱸᱜᱮ ᱦᱚᱲ ᱦᱚᱯᱚᱱ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱪᱷᱩᱨᱱᱤ ᱜᱚᱨᱚᱢ, ᱱᱟᱭᱠᱮ ᱮᱨᱟ ᱠᱟᱱᱟᱞᱤᱧ᱾ ᱧᱩᱛᱩᱢ ᱛᱟᱹᱵᱤᱱ ᱫᱚ? ᱧᱩᱛᱩᱢ ᱫᱚ ᱥᱮᱵᱚᱛᱤ᱾ ᱥᱮᱵᱚᱛᱤ ᱪᱤᱞᱤ? ᱦᱮᱢᱵᱨᱚᱢ᱾ ᱦᱮᱢᱵᱨᱚᱢ᱾ ᱟᱪᱪᱷᱟ, ᱛᱮᱦᱮᱧ ᱱᱟᱦᱟᱜ ᱱᱚᱰᱮᱱ ᱠᱚ ᱡᱟᱦᱟᱸ ᱢᱚᱬᱮ ᱦᱚᱲ ᱠᱚ ᱟᱨ ᱵᱟᱝ ᱱᱚᱰᱮ ᱟᱹᱛᱩ ᱫᱤᱥᱚᱢ ᱨᱮᱱ ᱟᱭᱳ ᱠᱚ, ᱵᱟᱵᱟ ᱠᱚ, ᱡᱟᱦᱟᱸ ᱟᱯᱮ ᱠᱚᱣᱟᱜ ᱠᱩᱨᱩᱢᱩᱴᱩ ᱛᱮ ᱱᱚᱰᱮ ᱡᱮ ᱫᱟᱨᱮ ᱨᱚᱦᱚᱭ ᱫᱤᱱ ᱛᱮᱦᱮᱧ ᱯᱮ ᱫᱚᱦᱚ ᱞᱮᱫᱼᱟ, ᱱᱚᱣᱟ ᱫᱟᱨᱮ ᱨᱚᱦᱚᱭ ᱨᱮ ᱟᱹᱵᱤᱱ ᱚᱠᱟ ᱞᱮᱠᱟ ᱵᱤᱱ ᱵᱩᱡᱷᱟᱹᱣᱮᱫᱼᱟ? ᱛᱤᱱᱟᱹᱝ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱱᱚᱜᱼᱚᱭ ᱵᱤᱱ ᱥᱟᱵ ᱟᱠᱟᱫ ᱱᱚᱣᱟ ᱫᱚ ᱪᱮᱫ ᱫᱟᱨᱮ ᱱᱟᱦᱟᱜ? ᱱᱚᱣᱟ ᱫᱚ ᱥᱟᱨᱡᱚᱢ ᱫᱟᱨᱮ ᱠᱟᱱᱟ᱾ ᱟᱪᱪᱷᱟ, ᱥᱟᱹᱨᱤ ᱥᱟᱨᱡᱚᱢ ᱫᱟᱨᱮ ᱱᱟᱦᱟᱜ? ᱦᱳᱭ, ᱱᱚᱣᱟ ᱨᱮᱜᱮ ᱟᱵᱚ ᱥᱟᱹᱨᱤ ᱥᱟᱨᱡᱚᱢ ᱫᱟᱨᱮ ᱨᱮᱜᱮ ᱵᱚ ᱵᱚᱸᱜᱟ ᱯᱩᱡᱟᱹᱭᱟ ᱛᱚ, ᱚᱱᱟ ᱤᱭᱠᱟᱹᱛᱮ ᱱᱚᱣᱟ ᱥᱟᱹᱨᱤ ᱥᱟᱨᱡᱚᱢ ᱫᱟᱨᱮ ᱜᱮ᱾ ᱟᱪᱪᱷᱟ᱾ ᱟᱪᱪᱷᱟ, ᱫᱤᱥᱚᱢ ᱨᱮᱱ ᱦᱚᱲ ᱠᱚ ᱪᱮᱫ ᱵᱤᱱ ᱩᱫᱮᱥ, ᱢᱟᱱᱮ ᱵᱤᱱ ᱮᱢᱟ ᱠᱚᱣᱟ? ᱱᱚᱣᱟ ᱫᱟᱨᱮ ᱫᱤᱥᱟᱹ ᱩᱫᱩᱜ᱾ ᱫᱟᱨᱮ ᱵᱚ ᱨᱚᱦᱚᱭᱟ, ᱟᱵᱚ ᱢᱟ ᱱᱚᱣᱟ ᱫᱟᱨᱮ ᱫᱷᱤᱨᱤ ᱜᱮᱵᱚ ᱵᱚᱸᱜᱟᱜᱼᱟ, ᱚᱱᱟ ᱤᱭᱠᱟᱹᱛᱮ ᱱᱚᱣᱟ ᱫᱟᱨᱮ ᱨᱚᱦᱚᱭᱚᱜ ᱠᱟᱱᱟ᱾ ᱟᱪᱪᱷᱟ, ᱡᱷᱚᱛᱚ ᱦᱚᱲ ᱜᱮᱠᱚ ᱨᱚᱦᱚᱭ ᱢᱟ ᱢᱮᱱᱛᱮ ᱟᱵᱚ ᱱᱟᱦᱟᱜ, ᱦᱳᱭ, ᱦᱚᱲ ᱵᱚᱱ ᱞᱟᱹᱭ ᱟᱠᱚᱣᱟ, ᱡᱷᱚᱛᱚ ᱦᱚᱲ ᱜᱮ ᱱᱚᱝᱠᱟ ᱜᱮ ᱫᱟᱨᱮ ᱨᱚᱦᱚᱭ ᱛᱟᱵᱚᱱ ᱯᱮ᱾ ᱦᱳᱭ᱾ ᱟᱨ ᱫᱩᱱᱤᱭᱟᱹ ᱵᱚ, ᱢᱟᱱᱮ, ᱡᱟᱦᱟᱸ ᱱᱟᱦᱟᱜ ᱯᱨᱤᱛᱷᱤᱵᱤ ᱠᱚ ᱢᱮᱛᱟᱜ ᱠᱟᱱᱟ, ᱯᱨᱤᱛᱷᱤᱵᱤ ᱵᱚᱱ ᱵᱟᱧᱪᱟᱣᱟ᱾ ᱦᱳᱭ᱾ ᱟᱪᱪᱷᱟ, ᱴᱷᱤᱠ᱾ ᱢᱟ ᱛᱚᱠᱷᱟᱱ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱤᱧ ᱫᱚ ᱰᱚᱠᱴᱚᱨ ᱫᱮᱵᱟᱥᱤᱥ ᱢᱟᱨᱰᱤ, ᱚᱫᱽᱫᱷᱚᱠᱥᱚ ᱥᱚᱛᱚᱱᱛᱨᱚ ᱩᱱᱱᱚᱭᱚᱱ ᱯᱚᱨᱤᱥᱚᱫᱽ ᱢᱚᱭᱩᱨᱵᱷᱚᱸᱡᱽ᱾ ᱟᱪᱪᱷᱟ, ᱛᱮᱦᱮᱧ ᱡᱮ ᱱᱚᱰᱮ ᱥᱟᱜᱮᱱ ᱥᱟᱨᱱᱟ ᱡᱩᱣᱟᱹᱱ ᱜᱟᱶᱛᱟ ᱯᱟᱦᱴᱟ ᱠᱷᱚᱱᱟᱜ ᱡᱟᱦᱟᱸ ᱥᱟᱯᱲᱟᱣ ᱠᱚ ᱫᱚᱦᱚ ᱟᱠᱟᱫᱼᱟ, ᱱᱚᱜᱼᱚᱭ ᱡᱮ ᱵᱤᱨ ᱵᱟᱜᱟᱱ ᱢᱟᱦᱟ ᱩᱛᱥᱚᱵ ᱱᱟᱦᱟᱜ ᱚᱠᱟ ᱠᱚ ᱢᱮᱱᱟᱜᱼᱟ, ᱟᱪᱪᱷᱟ, ᱱᱚᱣᱟ ᱩᱛᱥᱚᱵ ᱦᱮᱡ ᱠᱟᱛᱮ ᱟᱹᱵᱤᱱ ᱚᱠᱟ ᱞᱮᱠᱟ ᱵᱤᱱ ᱟᱹᱭᱠᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱟᱦᱟᱸ ᱥᱟᱹᱜᱩᱱ ᱥᱟᱨᱱᱟ ᱡᱩᱣᱟᱹᱱ ᱜᱟᱶᱛᱟ ᱯᱟᱦᱴᱟ ᱠᱷᱚᱱ ᱛᱮᱦᱮᱧᱟᱜ ᱫᱤᱱ ᱨᱮ ᱵᱤᱨ ᱥᱤᱫᱩ ᱠᱟᱹᱱᱦᱩ ᱩᱱᱠᱤᱱᱟᱜ ᱦᱩᱞ ᱢᱟᱦᱟ ᱡᱟᱦᱟᱸ ᱢᱮᱱᱟᱜᱼᱟ, ᱩᱱᱠᱩ ᱢᱟᱱᱟᱣ ᱞᱟᱹᱜᱤᱫ ᱱᱚᱰᱮ ᱦᱮᱡ ᱥᱮᱴᱮᱨ ᱟᱠᱟᱱᱟ ᱠᱚ, ᱡᱩᱢᱤᱫ ᱟᱠᱟᱱᱟ ᱠᱚ᱾ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱡᱷᱚᱛᱚ ᱠᱚ ᱞᱟᱥᱟᱲᱦᱮᱫ ᱜᱚᱰ ᱡᱚᱦᱟᱨ ᱞᱤᱧ ᱪᱟᱞᱮᱜᱼᱟ᱾ ᱡᱮ ᱡᱟᱦᱟᱸ ᱥᱟᱱᱛᱟᱲ ᱢᱮᱱᱟᱜ ᱠᱚᱣᱟ, ᱡᱟᱦᱟᱸ ᱠᱷᱮᱨᱣᱟᱞ ᱡᱟᱹᱛᱤ ᱢᱮᱱᱟᱜ ᱵᱚᱱᱟ, ᱥᱟᱨᱱᱟ ᱫᱷᱚᱨᱚᱢ ᱨᱮᱱ ᱦᱚᱲ ᱢᱮᱱᱟᱜ ᱵᱚᱱᱟ, ᱩᱱᱠᱩ ᱩᱭᱦᱟᱹᱨ ᱵᱚ ᱫᱚᱦᱚ ᱠᱟᱜᱼᱟ ᱡᱮ ᱟᱵᱚ ᱠᱚ ᱞᱟᱹᱜᱤᱫ ᱡᱟᱦᱟᱸᱭ ᱢᱟᱭᱟᱢ ᱞᱤᱸᱡᱤ ᱠᱟᱛᱮ ᱡᱟᱦᱟᱸᱭ ᱡᱤᱵᱚᱱ ᱠᱚ ᱮᱢ ᱟᱠᱟᱜᱼᱟ, ᱤᱝᱨᱮᱡᱽ ᱥᱟᱥᱚᱱ ᱵᱤᱨᱩᱫᱽ ᱨᱮ ᱞᱟᱹᱲᱦᱟᱹᱭ ᱠᱟᱛᱮ ᱵᱤᱨ ᱥᱤᱫᱷᱩ ᱠᱟᱹᱱᱦᱩ, ᱵᱟᱵᱟ ᱛᱤᱞᱠᱟᱹ ᱢᱟᱹᱡᱷᱤ, ᱯᱷᱩᱞᱳ ᱡᱷᱟᱱᱚ, ᱩᱱᱠᱩ ᱡᱟᱦᱟᱸᱭ ᱞᱟᱹᱲᱦᱟᱹᱭ ᱞᱮᱫᱼᱟ ᱠᱚ, ᱩᱱᱠᱩ ᱩᱭᱦᱟᱹᱨ ᱞᱟᱹᱜᱤᱫ ᱛᱮᱦᱮᱧ ᱦᱩᱞ ᱢᱟᱦᱟ ᱢᱟᱱᱟᱣ ᱦᱩᱭᱩᱜ ᱠᱟᱱᱟ᱾ ᱛᱚ ᱱᱚᱰᱮ ᱡᱟᱦᱟᱸ ᱡᱟᱦᱮᱨ ᱜᱟᱲ ᱴᱷᱮᱱ ᱡᱚᱛᱚ ᱦᱮᱡ ᱥᱮᱴᱮᱨ ᱞᱮᱱᱟ ᱵᱚ, ᱟᱨ ᱫᱟᱨᱮ ᱠᱚᱦᱚᱸ ᱨᱚᱦᱚᱭ ᱦᱩᱭ ᱟᱠᱟᱱᱟ ᱩᱱᱠᱩᱣᱟᱜ ᱩᱭᱦᱟᱹᱨ ᱠᱟᱛᱮ᱾ ᱛᱚ ᱱᱚᱣᱟ ᱟᱹᱞᱤᱧ ᱢᱮᱱ ᱨᱮᱱᱟᱜ ᱢᱤᱫᱴᱤᱡ ᱠᱟᱛᱷᱟ ᱡᱮ ᱟᱵᱚ ᱡᱟᱦᱟᱸ ᱞᱮᱠᱟ ᱡᱩᱢᱤᱫ ᱢᱮᱱᱟᱜ ᱵᱚᱱᱟ, ᱡᱟᱦᱟᱸ ᱞᱮᱠᱟ ᱦᱮᱡ ᱥᱮᱴᱮᱨ ᱟᱠᱟᱱᱟ ᱵᱚ, ᱡᱟᱦᱟᱸ ᱞᱮᱠᱟ ᱴᱟᱢᱟᱠ ᱛᱩᱢᱫᱟᱜ ᱵᱚ ᱨᱩᱭᱮᱜᱼᱟ, ᱚᱱᱠᱟᱜᱮ ᱟᱵᱚᱣᱟᱜ ᱡᱤᱵᱚᱱ ᱨᱮ ᱡᱟᱦᱟᱸ ᱞᱮᱠᱟ ᱵᱟᱫᱷᱟ ᱵᱤᱜᱷᱱᱚ, ᱡᱟᱦᱟᱸ ᱚᱵᱷᱟᱵ ᱚᱵᱚᱥᱛᱷᱟ ᱦᱤᱡᱩᱜ ᱢᱟ, ᱡᱚᱛᱚ ᱡᱩᱢᱤᱫ ᱜᱮᱵᱚ ᱛᱟᱦᱮᱱ ᱢᱟ᱾ ᱟᱨ ᱠᱷᱮᱨᱣᱟᱞ ᱡᱟᱹᱛᱤ ᱥᱟᱨᱱᱟ ᱫᱷᱚᱨᱚᱢ ᱦᱚᱲ, ᱟᱵᱚ ᱥᱣᱟᱵᱷᱤᱢᱟᱱ ᱡᱟᱹᱛᱤ ᱠᱟᱱᱟ ᱵᱚ, ᱟᱵᱚ ᱥᱚᱢᱟᱱ ᱨᱮᱱ ᱡᱟᱹᱛᱤ ᱠᱟᱱᱟ ᱵᱚ, ᱟᱵᱚᱣᱟᱜ ᱥᱚᱢᱟᱱ ᱥᱣᱟᱵᱷᱤᱢᱟᱱ ᱪᱮᱫ ᱞᱮᱠᱟ ᱠᱮᱴᱮᱡ ᱛᱟᱦᱮᱱᱟ, ᱚᱱᱟ ᱞᱟᱹᱜᱤᱫ ᱡᱷᱚᱛᱚ ᱠᱩᱨᱩᱢᱩᱴᱩ ᱵᱚ ᱪᱷᱩᱴᱟᱹᱜᱼᱟ᱾ ᱱᱤᱛᱚᱜ ᱟᱵᱚ ᱡᱟᱦᱮᱨ ᱜᱟᱲ ᱠᱷᱚᱱ ᱵᱚᱸᱜᱟ ᱵᱩᱨᱩ ᱟᱨᱟᱢᱵᱷᱚ ᱠᱟᱛᱮ ᱱᱤᱛᱚᱜ ᱯᱚᱱᱰᱤᱛ ᱜᱩᱨᱩ ᱨᱚᱜᱷᱩᱱᱟᱛᱷ ᱢᱩᱨᱢᱩ ᱛᱤᱠᱤᱱᱟᱜ ᱧᱩᱛᱩᱢ ᱩᱭᱦᱟᱹᱨ ᱠᱟᱛᱮ ᱟᱵᱚ ᱢᱟᱱᱟᱣ ᱠᱟᱱᱟ ᱵᱚ, ᱚᱱᱠᱟᱜᱮ ᱟᱵᱚ ᱠᱩᱨᱩᱢᱩᱴᱩ ᱪᱷᱩᱴᱟᱹᱣ ᱫᱚᱨᱠᱟᱨ, ᱚᱱᱠᱟᱜᱮ ᱟᱵᱚ ᱵᱷᱤᱛᱤᱨ ᱨᱮ ᱢᱤᱫᱴᱤᱡ ᱮᱠᱚᱛᱟ, ᱢᱤᱫᱴᱤᱡ ᱡᱩᱢᱤᱫᱚᱜ ᱫᱚᱨᱠᱟᱨ᱾ ᱟᱨ ᱟᱹᱞᱤᱧ ᱥᱟᱨᱦᱟᱣᱤᱧ ᱪᱟᱞᱟ ᱟᱵᱚᱨᱮᱱ ᱡᱟᱦᱟᱸ ᱢᱟᱱ ᱢᱩᱠᱷᱭᱚᱢᱚᱱᱛᱨᱤ, ᱥᱤᱨᱟᱹ ᱢᱚᱱᱛᱨᱤ ᱢᱟᱱ ᱱᱚᱵᱤᱱ ᱯᱚᱴᱱᱟᱭᱮᱠ ᱠᱤᱱ ᱢᱮᱱᱟᱜ ᱠᱤᱱᱟ, ᱩᱱᱠᱤᱱ ᱡᱟᱦᱮᱨ ᱜᱟᱲ ᱰᱮᱵᱷᱞᱚᱯᱢᱮᱱᱴ ᱠᱷᱚᱱ ᱟᱨᱟᱢᱵᱷᱚ ᱠᱟᱛᱮ ᱴᱟᱢᱟᱠ ᱛᱩᱢᱫᱟᱜ ᱪᱮᱫ ᱞᱮᱠᱟ ᱦᱚᱲ ᱠᱚᱠᱚ ᱧᱟᱢᱟ, ᱪᱮᱫ ᱞᱮᱠᱟᱛᱮ ᱟᱵᱚ ᱠᱚᱣᱟᱜ ᱮᱱᱮᱡ ᱥᱮᱨᱮᱧ ᱟᱨᱦᱚᱸ ᱥᱟᱹᱜᱩᱱ ᱛᱟᱦᱮᱱᱟ, ᱪᱮᱫ ᱞᱮᱠᱟ ᱟᱨᱦᱚᱸ ᱢᱟᱲᱟᱝ ᱪᱟᱞᱟᱜᱼᱟ, ᱪᱮᱫ ᱞᱮᱠᱟᱛᱮ ᱫᱮᱥ ᱵᱤᱫᱮᱥ ᱨᱮ ᱟᱵᱚᱣᱟᱜ ᱧᱩᱛᱩᱢ ᱛᱟᱦᱮᱱᱟ, ᱚᱱᱟ ᱞᱟᱹᱜᱤᱫ ᱥᱚᱛᱚᱱᱛᱨᱚ ᱩᱱᱱᱚᱭᱚᱱ ᱯᱚᱨᱤᱥᱚᱫ ᱠᱤᱱ ᱵᱮᱱᱟᱣ ᱟᱠᱟᱫᱼᱟ᱾ ᱚᱱᱟ ᱦᱤᱥᱟᱹᱵ ᱛᱮ ᱱᱚᱰᱮ ᱦᱚᱸ ᱡᱟᱦᱮᱨ ᱜᱟᱲ ᱰᱮᱵᱷᱞᱚᱯᱢᱮᱱᱴ ᱦᱩᱭ ᱟᱠᱟᱱᱟ᱾ ᱟᱨ ᱦᱤᱡᱩᱜ ᱠᱟᱱ ᱫᱤᱱ ᱨᱮ ᱴᱟᱢᱟᱠ ᱛᱩᱢᱫᱟᱜ ᱡᱟᱦᱟᱸ ᱫᱚᱨᱠᱟᱨ ᱦᱩᱭᱩᱜᱼᱟ, ᱚᱱᱟ ᱦᱚᱸ ᱥᱟᱯᱞᱟᱭ ᱦᱩᱭᱩᱜᱼᱟ᱾ ᱛᱚ ᱡᱟᱦᱟᱸᱭ ᱟᱹᱫᱤᱵᱟᱹᱥᱤ ᱠᱚ ᱡᱟᱦᱟᱸᱭ ᱢᱮᱱᱟᱜ ᱵᱚᱱᱟ, ᱩᱱᱠᱩ ᱦᱚᱸ ᱩᱭᱦᱟᱹᱨ ᱫᱚᱨᱠᱟᱨ ᱡᱮ ᱟᱵᱚ ᱠᱚ ᱞᱟᱹᱜᱤᱫ ᱥᱚᱨᱠᱟᱨ ᱟᱹᱰᱤ ᱟᱹᱰᱤ ᱡᱳᱡᱚᱱᱟᱭ ᱠᱚᱨᱟᱣᱮᱫᱼᱟ᱾ ᱮᱱᱠᱷᱟᱱ ᱟᱵᱚ ᱠᱚᱣᱟᱜ ᱫᱟᱭᱤᱛᱛᱚ ᱢᱮᱱᱟᱜᱼᱟ, ᱪᱮᱫ ᱞᱮᱠᱟ ᱡᱩᱢᱤᱫ ᱵᱚ ᱛᱟᱦᱮᱱᱟ, ᱪᱮᱫ ᱞᱮᱠᱟ ᱠᱮᱴᱮᱡ ᱵᱚ ᱛᱟᱦᱮᱱᱟ, ᱪᱮᱫ ᱞᱮᱠᱟ ᱡᱤᱭᱟᱹᱲ ᱵᱚ ᱛᱟᱦᱮᱱᱟ, ᱪᱮᱫ ᱞᱮᱠᱟ ᱟᱵᱚᱨᱮᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱩᱱᱠᱩ ᱩᱭᱦᱟᱹᱨ ᱠᱟᱛᱮᱫ ᱟᱵᱚᱨᱮᱱ ᱡᱟᱦᱟᱸ ᱯᱩᱨᱵᱚ ᱯᱩᱨᱩᱥ ᱢᱚᱦᱟᱯᱩᱨᱩᱥ ᱠᱚ ᱢᱮᱱᱟᱜ ᱠᱚᱣᱟ, ᱵᱟᱵᱟ ᱛᱤᱞᱠᱟᱹ ᱢᱟᱹᱡᱷᱤ, ᱵᱤᱨ ᱥᱤᱫᱩ ᱠᱟᱹᱱᱦᱩ, ᱯᱚᱱᱰᱤᱛ ᱜᱩᱨᱩ ᱨᱚᱜᱷᱩᱱᱟᱛᱷ ᱢᱩᱨᱢᱩ, ᱩᱱᱠᱩᱣᱟᱜ ᱧᱩᱛᱩᱢ ᱩᱭᱦᱟᱹᱨ ᱠᱟᱛᱮᱫ ᱟᱵᱚ ᱦᱚᱸ ᱥᱮᱬᱟ ᱡᱟᱹᱛᱤ ᱞᱮᱠᱟ ᱵᱚ ᱛᱟᱦᱮᱱᱟ, ᱟᱵᱚ ᱦᱚᱸ ᱩᱪᱪᱚ ᱡᱟᱹᱛᱤ ᱞᱮᱠᱟᱛᱮ ᱵᱚ ᱛᱟᱦᱮᱱᱟ᱾ ᱟᱵᱚ ᱪᱮᱫ ᱞᱮᱠᱟ ᱟᱨᱦᱚᱸ ᱟᱵᱚ ᱠᱚᱣᱟᱜ ᱡᱩᱢᱤᱫ ᱠᱟᱛᱮᱫ ᱟᱵᱚ ᱠᱚᱣᱟᱜ ᱡᱟᱹᱛᱤ, ᱥᱟᱶᱛᱟ, ᱟᱵᱚ ᱠᱚᱣᱟᱜ ᱚᱞ ᱨᱚᱲ, ᱟᱵᱚ ᱠᱚᱣᱟᱜ ᱫᱷᱚᱨᱚᱢ ᱟᱨᱦᱚᱸ ᱵᱚ ᱠᱮᱴᱮᱡ ᱫᱚᱦᱚᱭᱟ, ᱚᱱᱟ ᱞᱟᱹᱜᱤᱫ ᱛᱮᱦᱮᱧ ᱱᱚᱰᱮ ᱠᱷᱚᱱ ᱵᱚ ᱥᱚᱯᱚᱛ ᱵᱚ ᱤᱫᱤᱭᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱚᱰ ᱡᱚᱦᱟᱨ᱾ ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱡᱚᱦᱟᱨ ᱜᱮ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱟᱹᱵᱤᱱ ᱦᱮᱡ ᱠᱟᱛᱮ ᱱᱚᱰᱮ ᱚᱠᱟ ᱞᱮᱠᱟ ᱵᱤᱱ ᱵᱩᱡᱷᱟᱹᱣᱮᱫᱼᱟ? ᱟᱨ ᱱᱚᱜᱼᱚᱭ ᱡᱮ ᱛᱮᱦᱮᱧ ᱥᱟᱜᱮᱱ ᱥᱟᱨᱱᱟ ᱡᱩᱣᱟᱹᱱ ᱡᱩᱢᱤᱫ ᱜᱟᱶᱛᱟ ᱥᱟᱞᱟᱜ ᱛᱮ ᱜᱚᱲᱚ ᱥᱚᱯᱚᱦᱚᱫ ᱟᱠᱟᱫ ᱵᱚᱱᱟ ᱠᱷᱮᱨᱣᱟᱲ ᱡᱟᱨᱯᱟ ᱥᱩᱢᱤᱛ ᱠᱷᱩᱱᱴᱟ ᱯᱟᱦᱴᱟ ᱠᱷᱚᱱᱟᱜ ᱛᱮᱦᱮᱧ ᱡᱮᱢᱚᱱ ᱫᱟᱨᱮ ᱠᱚ ᱨᱚᱦᱚᱭ ᱛᱟᱦᱮᱸ ᱠᱟᱱᱟ, ᱟᱹᱵᱤᱱ ᱦᱮᱡ ᱠᱟᱛᱮ ᱱᱚᱰᱮ ᱪᱮᱫ ᱠᱚ ᱯᱨᱚᱛᱷᱚᱢ ᱵᱤᱱ ᱠᱟᱹᱢᱤ ᱠᱮᱫ ᱛᱟᱵᱚᱱᱟ? ᱟᱪᱪᱷᱟ, ᱱᱚᱰᱮ ᱡᱮ ᱛᱮᱦᱮᱧ ᱱᱚᱣᱟ ᱡᱩᱣᱟᱹᱱ ᱡᱩᱢᱤᱫ ᱠᱚᱲᱟ ᱜᱤᱫᱽᱨᱟᱹ ᱠᱚ ᱡᱮ ᱫᱟᱨᱮ ᱨᱚᱦᱚᱭ ᱞᱟᱹᱜᱤᱫ ᱛᱮᱠᱚ ᱡᱳᱡᱚᱱᱟ ᱟᱠᱟᱫᱼᱟ, ᱟᱹᱰᱤ ᱵᱮᱥ ᱡᱳᱡᱚᱱᱟ ᱠᱟᱱᱟ ᱱᱚᱣᱟ ᱫᱚ᱾ ᱱᱤᱛ ᱯᱨᱤᱛᱷᱤᱵᱤ ᱨᱮ ᱜᱞᱳᱵᱟᱞ ᱣᱟᱨᱢᱤᱝ ᱢᱮᱱᱛᱮ ᱢᱤᱫᱴᱟᱝ ᱢᱟᱱᱮ ᱥᱚᱵᱫᱚ ᱦᱮᱡ ᱟᱠᱟᱱᱟ, ᱡᱮ ᱯᱚᱨᱤᱵᱮᱥ ᱮᱛᱮ ᱚᱥᱚᱱᱛᱩᱞᱤᱛᱚ, ᱛᱟᱨ ᱢᱟᱱᱮ ᱫᱟᱜ ᱫᱤᱱᱮ ᱥᱤᱛᱩᱝ ᱮᱜᱼᱟ, ᱥᱤᱛᱩᱝ ᱫᱤᱱᱮ ᱫᱟᱜᱮᱜᱼᱟ᱾ ᱮᱭ ᱡᱮ ᱤᱱᱵᱮᱞᱮᱱᱥ ᱟᱠᱟᱱᱟ ᱛᱮᱦᱮᱧ ᱟᱵᱚᱣᱟᱜ ᱯᱚᱨᱤᱵᱮᱥ, ᱠᱮᱵᱚᱞ ᱫᱟᱨᱮ ᱨᱚᱦᱚᱭ ᱞᱮᱱᱟ ᱜᱮ ᱱᱚᱣᱟ ᱫᱚ ᱡᱚᱵᱚᱫ ᱦᱩᱭᱩᱜᱼᱟ ᱢᱮᱱᱛᱮ ᱵᱳᱭᱜᱟᱱᱤᱠ ᱠᱚᱠᱚ ᱢᱮᱱᱮᱜᱼᱟ᱾ ᱛᱮᱬᱩ ᱟᱵᱚ ᱱᱤᱛ ᱯᱨᱤᱛᱷᱤᱵᱤ ᱨᱮ ᱵᱚᱦᱩᱛ ᱫᱟᱨᱮ ᱠᱚᱢ, ᱟᱵᱚ ᱡᱚᱱᱚᱥᱚᱝᱠᱷᱟ ᱚᱱᱩᱯᱟᱛ ᱨᱮ ᱫᱟᱨᱮ ᱟᱹᱰᱤᱜᱟᱱ ᱠᱚᱢ, 42% ᱫᱟᱨᱮ ᱠᱚᱢ ᱢᱮᱱᱟᱜᱼᱟ᱾ ᱛᱮᱬᱩ ᱚᱱᱟ 42% ᱢᱮᱠᱚᱯ ᱞᱟᱹᱜᱤᱫ ᱛᱮ ᱡᱚᱛᱚ ᱦᱚᱲ ᱡᱚ ᱠᱚ ᱪᱮᱥᱴᱟ ᱟᱠᱟᱫ᱾ ᱛᱮᱦᱮᱧ ᱫᱟᱨᱮ ᱨᱚᱦᱚᱭ ᱡᱳᱡᱚᱱᱟ ᱟᱠᱟᱱᱟ᱾ ᱛᱮᱦᱮᱧ ᱱᱚᱰᱮ ᱟᱵᱚ ᱯᱩᱨᱵᱚᱛᱚᱱ ᱥᱚᱨᱯᱚᱧᱪ ᱱᱤᱢᱟᱹᱭ ᱵᱟᱹᱵᱩ ᱛᱤᱠᱤᱱᱟᱜ ᱢᱟᱫᱽᱫᱷᱚᱢ ᱨᱮ ᱟᱵᱚ ᱱᱚᱰᱮᱱ ᱠᱚ ᱢᱟᱹᱡᱷᱤ ᱦᱟᱲᱟᱢ ᱠᱚ, ᱜᱚᱰᱮᱛ, ᱯᱟᱨᱟᱱᱤᱠ ᱟᱨ ᱵᱷᱚᱞᱵᱷᱟᱹᱭ ᱠᱚ ᱟᱨ ᱠᱩᱲᱤ ᱜᱤᱫᱽᱨᱟᱹ, ᱠᱚᱲᱟ ᱜᱤᱫᱽᱨᱟᱹ, ᱵᱟᱹᱦᱩ ᱠᱩᱲᱤ ᱠᱚ ᱡᱚᱛᱚ ᱠᱚ ᱥᱮᱴᱮᱨ ᱟᱠᱟᱱᱟ᱾ ᱫᱟᱨᱮ ᱨᱚᱦᱚᱭ ᱞᱟᱹᱜᱤᱫ ᱛᱮ ᱡᱚ ᱠᱚ ᱪᱤᱱᱛᱟᱹ ᱫᱷᱟᱨᱟ ᱟᱠᱟᱫᱼᱟ, ᱱᱤᱥᱪᱚᱭ ᱫᱷᱚᱱᱭᱚᱵᱟᱫ ᱤᱧ ᱮᱢᱟ ᱠᱚᱣᱟ ᱟᱯᱮ ᱯᱟᱦᱴᱟ ᱛᱮ᱾ ᱟᱨ ᱱᱚᱣᱟ ᱫᱚ ᱟᱹᱰᱤ ᱢᱟᱨᱟᱝ ᱪᱤᱱᱛᱟᱹ ᱠᱟᱱᱟ, ᱱᱚᱝᱠᱟᱱ ᱪᱤᱱᱛᱟᱹ ᱠᱚᱫᱚ ᱠᱚᱢ ᱜᱮᱭᱟ᱾ ᱟᱪᱪᱷᱟ ᱜᱚᱢᱠᱮ, ᱢᱟᱥᱮ ᱟᱫᱚ ᱫᱤᱥᱚᱢ ᱨᱮᱱ ᱦᱚᱲ ᱠᱚ ᱪᱮᱫ ᱵᱤᱱ ᱫᱤᱥᱟᱹ ᱩᱫᱩᱜ ᱵᱤᱱ ᱮᱢᱟ ᱠᱚᱣᱟ? ᱡᱮ ᱫᱮᱞᱟ ᱦᱤᱡᱩᱜ ᱯᱮ, ᱢᱟᱲᱟᱝ ᱫᱟᱨᱮ ᱨᱚᱦᱚᱭ ᱞᱟᱹᱜᱤᱫ ᱛᱮᱵᱚ ᱪᱤᱱᱛᱟᱹᱭᱟ, ᱢᱤᱫᱴᱟᱝ ᱜᱤᱫᱽᱨᱟᱹ ᱢᱤᱫᱴᱟᱝ ᱫᱟᱨᱮ, ᱢᱤᱫᱴᱟᱝ ᱜᱤᱫᱽᱨᱟᱹ ᱡᱟᱱᱟᱢᱚᱜᱼᱟ, ᱢᱤᱫᱴᱟᱝ ᱫᱟᱨᱮ ᱨᱚᱦᱚᱭ ᱫᱚᱨᱠᱟᱨ, ᱟᱨ ᱵᱟᱝᱠᱷᱟᱱ ᱫᱚ ᱠᱳᱱᱳᱥᱤ ᱯᱨᱚᱠᱟᱨ ᱱᱚᱣᱟ ᱜᱚᱨᱚᱢ ᱵᱟᱵᱚ ᱠᱚᱱᱴᱨᱳᱞ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱜᱚᱢᱠᱮ, ᱢᱟ ᱛᱚᱠᱷᱚᱱ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱢᱟᱲᱟᱝ ᱞᱟᱹᱭ ᱵᱤᱱ ᱥᱮ᱾ ᱟᱹᱞᱤᱧ ᱛᱮᱦᱮᱧ ᱱᱚᱣᱟ ᱪᱷᱩᱨᱩᱱᱤ ᱠᱩᱲᱤᱭᱟᱹ ᱠᱷᱩᱴᱟᱹ ᱫᱤᱥᱚᱢ ᱡᱟᱦᱮᱨ ᱨᱤᱱᱤᱡ ᱱᱟᱭᱠᱮ ᱵᱟᱵᱟ ᱢᱟᱱ ᱥᱟᱭᱵᱟ ᱦᱮᱢᱵᱨᱚᱢ᱾ ᱟᱪᱪᱷᱟ, ᱛᱮᱦᱮᱧ ᱫᱚ ᱱᱟᱜ ᱪᱮᱫ ᱦᱩᱭᱩᱜ ᱠᱟᱱᱟ ᱱᱚᱰᱮ? ᱛᱮᱦᱮᱧ ᱟᱵᱚ ᱱᱚᱣᱟ ᱡᱟᱦᱮᱨ ᱜᱟᱲ ᱨᱮ ᱫᱟᱨᱮ ᱨᱚᱦᱚᱭ ᱨᱮᱱᱟᱜ ᱢᱤᱫᱴᱟᱝ ᱵᱟᱪᱷᱟᱣ ᱟᱠᱟᱫ ᱞᱮ ᱫᱤᱱ᱾ ᱟᱪᱪᱷᱟ, ᱛᱮᱦᱮᱧ ᱫᱤᱥᱚᱢ ᱨᱮᱱ ᱦᱚᱲ ᱠᱚ ᱤᱫᱤ ᱠᱟᱛᱮ ᱡᱚ ᱫᱟᱨᱮ ᱨᱚᱦᱚᱭ ᱦᱩᱭᱩᱜ ᱠᱟᱱᱟ᱾ ᱟᱪᱪᱷᱟ, ᱱᱚᱣᱟ ᱨᱮ ᱟᱹᱵᱤᱱ ᱚᱠᱟ ᱞᱮᱠᱟ ᱵᱤᱱ ᱵᱩᱡᱷᱟᱹᱣ ᱠᱮᱜᱼᱟ? ᱛᱤᱱᱟᱹᱜ ᱵᱮᱥ ᱵᱤᱱ ᱵᱩᱡᱷᱟᱹᱣᱮᱜᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱛᱮᱦᱮᱧ ᱥᱟᱱᱛᱟᱲ ᱥᱚᱢᱟᱡᱽ ᱨᱮ ᱟᱹᱛᱩ ᱫᱤᱥᱚᱢ ᱨᱮᱱᱟᱜ ᱡᱟᱦᱮᱨ ᱜᱟᱲ ᱛᱟᱵᱚᱱ ᱫᱚ ᱟᱵᱚ ᱫᱚ ᱢᱤᱫᱴᱟᱝ ᱵᱚᱸᱜᱟ ᱛᱷᱟᱱ ᱠᱟᱱ ᱛᱟᱵᱚᱱᱟ᱾ ᱛᱚ ᱵᱚᱸᱜᱟ ᱛᱷᱟᱱ ᱨᱮ ᱫᱟᱨᱮ ᱨᱚᱦᱚᱭ ᱫᱚ ᱟᱹᱰᱤ ᱨᱟᱹᱥᱠᱟᱹ ᱞᱤᱧ ᱵᱩᱡᱷᱟᱹᱣᱮᱫ ᱛᱮ ᱛᱮᱦᱮᱧ ᱟᱞᱮ ᱱᱚᱣᱟ ᱫᱟᱨᱮ ᱞᱮ ᱨᱚᱦᱚᱭᱮᱜᱼᱟ ᱨᱟᱹᱥᱠᱟᱹ ᱛᱮ᱾ ᱟᱪᱪᱷᱟ, ᱫᱤᱥᱚᱢ ᱨᱮᱱ ᱦᱚᱲ ᱠᱚ ᱪᱮᱫ ᱫᱤᱥᱟᱹ ᱩᱫᱩᱜ ᱵᱤᱱ ᱮᱢᱟ ᱠᱚᱣᱟ? ᱫᱤᱥᱚᱢ ᱨᱮᱱ ᱦᱚᱲ ᱠᱚ ᱟᱹᱞᱤᱧ ᱫᱤᱥᱟᱹ ᱩᱫᱩᱜ ᱞᱤᱧ ᱮᱢᱟ ᱠᱚᱣᱟ ᱡᱮ ᱫᱟᱨᱮ ᱱᱟᱹᱲᱤ ᱫᱚ ᱟᱵᱚᱣᱟᱜ ᱡᱤᱣᱤ ᱠᱟᱱᱟ᱾ ᱛᱚ ᱚᱱᱟ ᱨᱮᱱᱟᱜ ᱚᱢᱞᱚᱡᱟᱱ ᱡᱟᱦᱟᱸ ᱢᱮᱱᱟᱜᱼᱟ, ᱚᱱᱟ ᱫᱚ ᱛᱮᱦᱮᱧ ᱫᱚ ᱫᱟᱨᱮ ᱱᱟᱹᱲᱤ ᱴᱷᱮᱱ ᱠᱷᱚᱱ ᱧᱟᱢᱚᱜᱼᱟ᱾ ᱢᱮᱱᱠᱷᱟᱱ ᱛᱮᱦᱮᱧ ᱟᱵᱚ ᱚᱱᱟ ᱚᱢᱞᱚᱡᱟᱱ ᱤᱫᱤ ᱠᱟᱛᱮ ᱜᱮ ᱟᱵᱚ ᱛᱮᱦᱮᱧ ᱵᱚᱱ ᱵᱟᱧᱪᱟᱣ ᱟᱠᱟᱱᱟ᱾ ᱟᱪᱪᱷᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱ ᱫᱚ ᱚᱠᱟ ᱥᱮᱫ ᱠᱷᱚᱱᱟᱜ, ᱢᱟᱱᱮ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱠᱷᱮᱨᱣᱟᱲ ᱡᱟᱨᱯᱟ ᱥᱚᱢᱤᱛᱤ ᱠᱷᱩᱱᱴᱟ ᱨᱤᱱᱤᱡ ᱢᱤᱫᱴᱟᱝ ᱮᱠᱴᱤᱵᱷ ᱢᱮᱢᱵᱟᱨ ᱠᱟᱱᱟᱞᱤᱧ᱾ ᱛᱮᱦᱮᱧ ᱱᱚᱣᱟ ᱵᱤᱨ ᱵᱟᱜᱟᱱ ᱢᱟᱦᱟ ᱯᱟᱞᱚᱱ ᱦᱤᱥᱟᱹᱵ ᱛᱮ ᱠᱩᱲᱤᱭᱟᱹᱠᱷᱩᱸᱴᱤ ᱟᱹᱛᱩ ᱨᱮ ᱡᱟᱦᱟᱸ ᱩᱱᱠᱩ ᱠᱚᱲᱟ ᱠᱚ ᱥᱟᱯᱲᱟᱣ ᱟᱠᱟᱫᱼᱟ, ᱚᱱᱟᱨᱮ ᱜᱚᱲᱚ ᱥᱚᱯᱚᱦᱚᱫ ᱞᱟᱹᱜᱤᱫ ᱛᱮᱞᱤᱧ ᱦᱮᱡ ᱟᱠᱟᱱᱟ᱾ ᱟᱪᱪᱷᱟ, ᱱᱚᱰᱮ ᱡᱟᱦᱟᱸ ᱛᱮᱦᱮᱧ ᱵᱤᱨ ᱵᱟᱜᱟᱱ ᱢᱚᱦᱳᱛᱥᱚᱵ ᱫᱚᱦᱚ ᱟᱠᱟᱫ ᱠᱚ, ᱱᱚᱰᱮ ᱫᱟᱨᱮ ᱨᱚᱦᱚᱭ ᱪᱟᱹᱞᱩ ᱟᱠᱟᱱᱟ᱾ ᱟᱪᱪᱷᱟ, ᱱᱚᱣᱟ ᱫᱟᱨᱮ ᱨᱚᱦᱚᱭ ᱨᱮ ᱫᱤᱥᱚᱢ ᱨᱤᱱ ᱦᱚᱲ ᱪᱮᱫ ᱵᱤᱱ ᱫᱤᱥᱟᱹ ᱩᱫᱩᱜ ᱵᱤᱱ ᱮᱢᱟ ᱠᱚᱣᱟ? ᱫᱤᱥᱚᱢ ᱱᱤᱛᱚᱜ ᱡᱩᱞᱩᱜ ᱠᱟᱱᱟ, ᱯᱨᱤᱛᱷᱤᱵᱤ ᱡᱟᱠ, ᱠᱷᱟᱹᱞᱤ ᱟᱵᱚ ᱱᱚᱰᱮ ᱫᱚ ᱵᱟᱝᱟ᱾ ᱴᱷᱤᱠ ᱥᱚᱢᱚᱭ ᱨᱮ ᱵᱟᱭ ᱫᱟᱜᱮᱜᱼᱟ᱾ ᱪᱮᱫ ᱠᱷᱟᱹᱛᱤᱨ? ᱫᱟᱨᱮ ᱱᱟᱹᱲᱤ ᱫᱤᱥᱚᱢ ᱠᱷᱚᱱ ᱢᱩᱪᱟᱹᱫᱚᱜ ᱠᱟᱱᱟ᱾ ᱯᱨᱤᱛᱷᱤᱵᱤ ᱵᱟᱲᱟᱭᱟᱵᱚᱱ, ᱯᱨᱤᱛᱷᱤᱵᱤ ᱨᱮ ᱟᱹᱰᱤᱜᱟᱱ ᱢᱟᱱᱮ ᱵᱚᱨᱚᱯᱷ ᱢᱮᱱᱟᱜᱼᱟ, ᱱᱮᱛᱟᱨ ᱚᱱᱟ ᱛᱚᱨᱲᱟᱜ ᱠᱟᱱᱟ᱾ ᱚᱱᱟ ᱛᱚ ᱥᱮᱬᱟ ᱥᱮᱬᱟ ᱵᱩᱨᱩ ᱛᱤᱱ ᱩᱥᱩᱞᱟ, ᱤᱱ ᱩᱥᱩᱞ ᱩᱥᱩᱞ ᱵᱚᱨᱚᱯᱷ ᱨᱮᱱᱟᱜ ᱜᱚᱫᱟ ᱛᱚᱨᱲᱟᱜ ᱠᱟᱱᱟ᱾ ᱵᱟᱹᱭ ᱵᱟᱹᱭ ᱛᱮ ᱫᱚᱨᱭᱟ ᱫᱟᱜ ᱰᱷᱮᱨᱚᱜ ᱠᱟᱱᱟ᱾ ᱢᱟᱱᱮ ᱥᱚᱱᱛᱩᱞᱚᱱ ᱵᱟᱹᱱᱩᱜ ᱟᱹᱱᱤᱡ, ᱡᱮᱦᱮᱛᱩ ᱫᱟᱨᱮ ᱱᱟᱹᱲᱤ ᱱᱚᱣᱟ ᱯᱨᱤᱛᱷᱤᱵᱤ ᱠᱷᱚᱱ ᱜᱟᱭᱮᱵᱚᱜ ᱠᱟᱱᱟ᱾ ᱚᱱᱟ ᱠᱚ ᱩᱫᱽᱫᱮᱥ ᱛᱮ ᱵᱚᱱᱚ ᱢᱚᱦᱳᱛᱥᱚᱵ 1 ᱡᱩᱞᱟᱭ ᱯᱨᱚᱛᱤ ᱵᱚᱨᱥᱚ ᱱᱚᱣᱟ ᱵᱚᱱ ᱢᱟᱱᱟᱣᱮᱫᱼᱟ᱾ ᱚᱱᱟ ᱛᱮᱦᱮᱧ 1 ᱛᱟᱹᱨᱤᱠᱷ, ᱡᱩᱞᱟᱭ 1 ᱛᱟᱹᱨᱤᱠᱷ, ᱱᱚᱣᱟ ᱢᱤᱫᱴᱟᱝ ᱟᱵᱚ ᱥᱟᱱᱛᱟᱲ ᱫᱚᱵᱚᱱ ᱵᱤᱨ ᱵᱟᱜᱟᱱ ᱛᱮᱭᱟᱨ ᱞᱟᱹᱜᱤᱫ ᱢᱤᱫᱴᱟᱝ ᱥᱚᱝᱠᱚᱞᱯᱚ ᱵᱚᱱ ᱤᱫᱤ ᱟᱠᱟᱫᱼᱟ᱾ ᱱᱚᱣᱟ ᱵᱚᱱ ᱨᱚᱦᱚᱭ ᱞᱮᱠᱷᱟᱱ, ᱢᱟᱲᱟᱝ ᱥᱟᱨ ᱛᱟᱹᱠᱤᱱ ᱠᱤᱱ ᱞᱟᱹᱭ ᱠᱮᱫ ᱞᱮᱠᱟ, ᱫᱟᱨᱮ ᱫᱚ ᱟᱵᱚ ᱡᱤᱣᱤ ᱮᱢᱟ ᱵᱚᱱᱟᱭ, ᱚᱠᱥᱤᱡᱮᱱ᱾ ᱟᱵᱚ ᱡᱟᱦᱟᱸ ᱠᱟᱨᱵᱚᱱ ᱰᱟᱭᱚᱠᱥᱟᱭᱤᱰ ᱵᱚᱱ ᱥᱟᱦᱮᱫ ᱨᱩᱣᱟᱹᱲᱮᱜᱼᱟ, ᱦᱚᱲᱢᱚ ᱵᱷᱤᱛᱤᱨ ᱠᱷᱚᱱ ᱩᱰᱩᱠᱚᱜ ᱠᱟᱱᱟ, ᱫᱟᱨᱮ ᱚᱱᱟ ᱤᱫᱤᱭᱮᱜᱼᱟ᱾ ᱩᱱᱤ ᱤᱫᱤ ᱠᱟᱛᱮᱫ ᱟᱵᱚ ᱚᱠᱟ ᱡᱤᱣᱤ ᱞᱟᱹᱜᱤᱫ ᱚᱠᱟ ᱫᱚᱨᱠᱟᱨ ᱚᱠᱥᱤᱡᱮᱱ, ᱚᱱᱟᱭ ᱮᱢᱟᱵᱚᱱ ᱠᱟᱱᱟ᱾ ᱟᱵᱚ ᱡᱩᱫᱤ ᱡᱷᱚᱛᱚ ᱦᱚᱲ ᱢᱤᱢᱤᱫᱴᱟᱝ ᱦᱚᱲ ᱯᱤᱪᱷᱤ ᱢᱤᱢᱤᱫᱴᱟᱝ ᱫᱟᱨᱮ ᱵᱚᱱ ᱨᱚᱦᱚᱭᱟ ᱟᱵᱚ ᱥᱟᱦᱮᱫ ᱡᱚᱝ ᱞᱟᱹᱜᱤᱫ, ᱡᱷᱚᱛᱚ ᱯᱨᱤᱛᱷᱤᱵᱤ ᱨᱮᱱ ᱦᱚᱲ, ᱛᱟᱦᱚᱞᱮ ᱱᱚᱣᱟ ᱯᱨᱤᱛᱷᱤᱵᱤ ᱫᱚ ᱟᱹᱰᱤ ᱪᱚᱨᱚᱠ ᱛᱟᱦᱮᱱᱟ, ᱵᱮᱥᱮ ᱫᱟᱜᱟ, ᱱᱟᱯᱟᱭ ᱪᱟᱥ ᱦᱩᱭᱩᱜᱼᱟ ᱟᱨ ᱫᱮᱥ ᱩᱱᱱᱚᱛᱤ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱜᱚᱢᱠᱮ᱾ ᱟᱪᱪᱷᱟ ᱥᱟᱨ, ᱟᱹᱵᱤᱱᱟᱜ ᱩᱯᱨᱩᱢ ᱠᱟᱹᱴᱤᱡ? ᱤᱧᱟᱹᱜ ᱧᱩᱛᱩᱢ ᱫᱚ ᱜᱳᱵᱤᱱᱫᱚ ᱢᱟᱨᱰᱤ᱾ ᱱᱚᱣᱟ ᱠᱷᱮᱨᱣᱟᱲ ᱡᱟᱨᱯᱟ ᱥᱚᱢᱤᱛᱤ ᱯᱟᱦᱴᱟ ᱠᱷᱚᱱ ᱱᱚᱰᱮ ᱵᱤᱨ ᱵᱟᱜᱟᱱ ᱢᱟᱦᱟ ᱨᱤᱧ ᱥᱮᱴᱮᱨ ᱟᱠᱟᱱᱟ᱾ ᱟᱪᱪᱷᱟ, ᱛᱮᱦᱮᱧ ᱱᱚᱜᱼᱚᱭ ᱵᱤᱨ ᱵᱟᱜᱟᱱ ᱢᱟᱦᱟ, ᱪᱷᱩᱨᱩᱱᱤ ᱠᱩᱲᱤᱭᱟᱹ ᱠᱷᱩᱴᱟᱹ ᱨᱤᱱ ᱱᱟᱜ ᱥᱟᱜᱮᱱ ᱥᱟᱨᱱᱟ ᱡᱩᱣᱟᱹᱱ ᱜᱟᱶᱛᱟ ᱨᱤᱱ ᱠᱚᱲᱟ ᱠᱚ ᱡᱟᱦᱟᱸ ᱛᱮᱦᱮᱧ ᱠᱚ ᱫᱚᱦᱚ ᱟᱠᱟᱫᱼᱟ ᱵᱤᱨ ᱵᱟᱜᱟᱱ ᱢᱟᱦᱟ, ᱱᱚᱰᱮ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱵᱩᱡᱷᱟᱹᱣ ᱢᱟ ᱨᱟᱹᱥᱠᱟᱹ ᱜᱤᱧ ᱵᱩᱡᱷᱟᱹᱣᱮᱫᱼᱟ᱾ ᱛᱚᱵᱮ ᱱᱩᱠᱩ ᱠᱚᱲᱟ ᱡᱟᱦᱟᱸ ᱠᱚ ᱠᱟᱹᱢᱤ ᱦᱚᱨᱟ ᱠᱚ ᱥᱟᱵ ᱟᱠᱟᱫ, ᱚᱱᱟ ᱢᱟ ᱟᱹᱰᱤ ᱛᱟᱹᱦᱩ ᱨᱟᱹᱥᱠᱟᱹ᱾ ᱪᱮᱫᱟᱜ ᱥᱮ ᱧᱮᱞᱚᱜ ᱠᱟᱱᱟ ᱥᱮᱫᱟᱭ ᱟᱹᱜᱤᱞ ᱦᱟᱯᱲᱟᱢ ᱠᱷᱚᱱ ᱮᱛᱚᱦᱚᱵ ᱠᱷᱚᱱ ᱟᱵᱚ ᱫᱚ ᱵᱤᱨ ᱨᱮᱜᱮ ᱵᱚᱱ ᱡᱟᱱᱟᱢ ᱞᱮᱱᱟ, ᱵᱤᱨ ᱵᱷᱤᱛᱤᱨ ᱨᱮᱜᱮ ᱵᱚᱱ ᱛᱟᱦᱮᱸ ᱞᱮᱱᱟ, ᱚᱸᱰᱮ ᱜᱮᱵᱚᱱ ᱵᱟᱧᱪᱟᱣ ᱞᱮᱱᱟ᱾ ᱩᱱ ᱡᱚᱦᱚᱜ ᱫᱚ ᱪᱟᱥᱵᱟᱥ ᱦᱚᱸ ᱵᱟᱭ ᱛᱟᱦᱮᱸ ᱠᱟᱱᱟ᱾ ᱠᱚᱲ ᱯᱟᱠᱚᱲ, ᱵᱟᱦᱟ ᱱᱟᱹᱲᱤ ᱟᱨ ᱵᱟᱠᱷᱟᱱ ᱚᱱᱟ ᱨᱮᱱᱟᱜ ᱥᱟᱠᱟᱢ ᱠᱚ ᱡᱚᱢ ᱠᱟᱛᱮ ᱜᱮᱵᱚᱱ ᱵᱟᱧᱪᱟᱣ ᱞᱮᱱᱟ᱾ ᱟᱫᱚ ᱱᱤᱛᱚᱝ ᱦᱚᱸ ᱚᱱᱟ ᱠᱚ ᱟᱫ ᱮᱱ ᱠᱷᱟᱱ ᱡᱚᱢᱟᱜ ᱧᱩᱣᱟᱜ ᱵᱮᱥᱛᱮ ᱵᱟᱵᱚᱱ ᱧᱟᱢᱮᱜᱼᱟ, ᱥᱮ ᱱᱤᱯᱷᱩᱴ ᱦᱚᱲ ᱦᱚᱸ ᱢᱟᱹᱱᱢᱤ ᱦᱚᱸ ᱵᱟᱹᱱᱩᱜ ᱵᱚᱱᱟ᱾ ᱟᱫᱚ ᱚᱱᱟᱛᱮ ᱱᱤᱛᱚᱝ ᱫᱚ ᱟᱹᱰᱤ ᱦᱟᱱᱟ ᱱᱟᱣᱟ ᱨᱩᱣᱟᱹ ᱠᱚ, ᱵᱮᱢᱟᱨ ᱠᱚᱵᱚᱱ ᱟᱨᱡᱟᱜ ᱠᱟᱱᱟ᱾ ᱨᱟᱱ ᱢᱩᱨᱜᱟᱹᱱ ᱡᱟᱦᱟᱸ ᱛᱟᱦᱮᱸ ᱠᱟᱱᱟ, ᱚᱱᱟ ᱦᱚᱸ ᱟᱫ ᱪᱟᱵᱟᱭᱮᱱ ᱛᱟᱵᱚᱱᱟ᱾ ᱚᱱᱟᱛᱮ ᱱᱤᱛᱚᱝ ᱟᱨᱦᱚᱸ ᱫᱟᱨᱮ ᱨᱚᱦᱚᱭ ᱞᱟᱹᱠᱛᱤᱜ ᱠᱟᱱ ᱜᱮᱭᱟ᱾ ᱟᱪᱪᱷᱟ, ᱫᱤᱥᱚᱢ ᱨᱮᱱ ᱦᱚᱲ ᱪᱮᱫ ᱫᱤᱥᱟᱹ ᱩᱫᱩᱜ ᱵᱤᱱ ᱮᱢᱟ ᱠᱚᱣᱟ, ᱢᱟᱹᱱᱢᱤ ᱠᱚ? ᱱᱚᱣᱟ ᱜᱮᱞᱤᱧ ᱢᱮᱛᱟ ᱠᱚᱣᱟ, ᱪᱮᱫ ᱪᱮᱫ ᱫᱟᱨᱮ ᱵᱚᱱ ᱟᱫ ᱟᱠᱟᱜᱼᱟ, ᱪᱮᱫ ᱪᱮᱫ ᱫᱟᱨᱮ ᱨᱮ ᱨᱟᱱ ᱛᱟᱦᱮᱸ ᱠᱟᱱᱟ, ᱚᱱᱟ ᱤᱫᱤ ᱠᱟᱛᱮ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱱᱤᱯᱷᱩᱴ, ᱟᱹᱰᱤ ᱫᱤᱱ ᱠᱚ ᱵᱟᱧᱪᱟᱣ ᱞᱮᱱᱟ᱾ ᱱᱤᱛᱚᱝ ᱫᱚ ᱚᱱᱟ ᱫᱟᱨᱮ ᱟᱫ ᱟᱠᱟᱱ ᱟᱨ ᱵᱟᱝ ᱚᱠᱟ ᱠᱚ ᱠᱚᱲ ᱯᱟᱠᱚᱲ ᱫᱟᱨᱮ ᱠᱚᱵᱚᱱ ᱨᱚᱦᱚᱭ ᱢᱟ, ᱟᱨ ᱚᱱᱠᱟ ᱜᱮ ᱥᱮᱫᱟᱭ ᱞᱮᱠᱟ ᱜᱮᱵᱚᱱ ᱡᱚᱢ ᱧᱩ ᱵᱚᱱ ᱧᱟᱢ ᱢᱟ ᱟᱨ ᱱᱟᱯᱟᱭ ᱨᱮᱵᱚᱱ ᱛᱟᱦᱮᱱ ᱢᱟ᱾ ᱟᱪᱪᱷᱟ, ᱢᱟ ᱛᱚᱵᱮ ᱜᱚᱢᱠᱮ, ᱡᱚᱦᱟᱨ ᱜᱮ᱾ ᱡᱚᱦᱟᱨ᱾